ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱤᱧᱟᱹᱜ ᱡᱚᱦᱟᱨ ᱥᱟᱞᱟᱜ ᱛᱮ ᱚᱱᱛᱚᱨ ᱯᱮᱨᱮᱡ ᱠᱷᱟᱸᱫᱽᱨᱤ ᱫᱩᱞᱟᱹᱲ ᱟᱨ ᱦᱩᱰᱤᱧ ᱠᱚᱫᱚ ᱚᱱᱛᱚᱨ ᱯᱮᱨᱮᱡ ᱫᱩᱞᱟᱹᱲ ᱛᱷᱩᱢ ᱟᱛᱟᱝ ᱠᱟᱹᱛᱤᱧ ᱛᱟᱵᱚᱱ ᱯᱮ᱾ ᱟᱫᱚ ᱱᱟᱦᱟᱜ ᱪᱮᱫ ᱤᱧ ᱢᱮᱱᱟ? ᱦᱳᱭ, ᱟᱫᱚ ᱱᱟᱦᱟᱜ ᱚᱱᱠᱟ ᱜᱤᱧ ᱨᱚᱲ ᱦᱮᱣᱟ ᱜᱚᱫ ᱟᱠᱟᱱ ᱫᱚ᱾ ᱟᱫᱚ ᱱᱟᱦᱟᱜ ᱛᱮᱦᱮᱧᱟᱜ ᱵᱷᱤᱰᱤᱭᱳ ᱨᱮᱫᱚ ᱟᱫᱚ ᱱᱟᱦᱟᱜ ᱜᱤᱧ ᱧᱩᱛᱩᱢᱟᱫ ᱛᱟᱵᱚᱱᱟ᱾ ᱢᱟ ᱛᱚᱵᱮ, ᱟᱫᱚ ᱱᱟᱦᱟᱜ ᱥᱟᱱᱟᱢ ᱠᱚᱜᱮ ᱵᱚᱱ ᱟᱸᱡᱚᱢ ᱥᱟᱸᱜᱮ ᱠᱟᱜ ᱢᱟ᱾ ᱟᱫᱚ ᱱᱟᱦᱟᱜ ᱱᱚᱜᱼᱚᱭ ᱢᱟᱜᱽ ᱵᱚᱸᱜᱟ ᱦᱚᱸ ᱢᱩᱪᱟᱹᱫᱚᱜ ᱠᱟᱱ ᱛᱟᱵᱚᱱᱟ᱾ ᱟᱫᱚ ᱱᱟᱦᱟᱜ ᱢᱟᱜᱽ ᱥᱤᱢ ᱵᱚᱸᱜᱟ ᱵᱩᱨᱩ ᱠᱟᱹᱢᱤ ᱦᱚᱸᱵᱚᱱ ᱥᱟᱹᱛ ᱠᱟᱜᱼᱟ᱾ ᱟᱫᱚ ᱱᱟᱦᱟᱜ ᱵᱚᱸᱜᱟ ᱥᱳᱲᱮ ᱦᱚᱸᱵᱚᱱ ᱡᱚᱢ ᱟᱠᱟᱫ ᱜᱮᱭᱟ᱾ ᱟᱫᱚ ᱱᱟᱦᱟᱜ ᱱᱟᱣᱟ ᱱᱟᱜᱽᱞᱮ, ᱢᱟᱨᱮ ᱱᱟᱜᱽᱞᱮ ᱦᱚᱸᱵᱚᱱ ᱛᱮᱭᱟᱨ ᱥᱟᱹᱛ ᱟᱠᱟᱫ ᱜᱮᱭᱟ᱾ ᱟᱫᱚ ᱱᱟᱦᱟᱜ ᱱᱤᱛᱚᱜ ᱫᱚ ᱵᱤᱨ ᱡᱷᱟᱲ ᱠᱚᱦᱚᱸ ᱵᱚᱱ ᱪᱟᱞᱟᱣ ᱫᱟᱲᱮᱭᱟᱜ ᱜᱮᱭᱟ᱾ ᱵᱤᱨ ᱠᱚᱨᱮ ᱠᱷᱚᱱ ᱫᱟᱨᱮ ᱰᱟᱹᱨ ᱵᱚᱱ ᱢᱟᱜ ᱟᱹᱜᱩ ᱫᱟᱲᱮᱭᱟᱜ ᱜᱮᱭᱟ᱾ ᱟᱨ ᱥᱟᱦᱟᱱ ᱥᱟᱠᱟᱢ ᱦᱚᱸᱵᱚᱱ ᱯᱮᱴᱮᱡ ᱟᱹᱜᱩ ᱫᱟᱲᱮᱭᱟᱜ, ᱫᱟᱹᱛᱟᱹᱣᱱᱤ ᱠᱚᱦᱚᱸ ᱵᱚᱱ ᱯᱮᱴᱮᱡ ᱟᱹᱜᱩ ᱫᱟᱲᱮᱭᱟᱜ ᱜᱮᱭᱟ᱾ ᱟᱫᱚ ᱱᱟᱦᱟᱜ ᱚᱲᱟᱜ ᱨᱮᱱᱟᱜ ᱢᱟᱨᱮ ᱥᱟᱹᱲᱤᱢ ᱠᱚ ᱫᱟᱵ ᱠᱟᱛᱮ ᱵᱚᱱ ᱱᱟᱣᱟ ᱨᱩᱣᱟᱹᱲ ᱛᱟᱵᱚᱱᱟ᱾ ᱟᱫᱚ ᱱᱟᱦᱟᱜ ᱱᱟᱣᱟ ᱵᱟᱹᱦᱩ ᱟᱨ ᱱᱟᱣᱟ ᱡᱟᱶᱟᱭ ᱧᱮᱧᱮᱞ ᱦᱚᱸᱵᱚᱱ ᱩᱰᱩᱠᱚᱜ ᱜᱮᱭᱟ᱾ ᱟᱫᱚ ᱱᱟᱦᱟᱜ ᱡᱟᱦᱟᱸ ᱨᱮ ᱵᱟᱝ ᱡᱟᱦᱟᱸ ᱨᱮᱫᱚ ᱵᱚᱱ ᱠᱩᱥᱤᱜ ᱜᱮᱭᱟ ᱯᱟᱞᱮᱱ᱾ ᱟᱫᱚ ᱱᱟᱦᱟᱜ ᱵᱚᱱ ᱥᱟᱨ ᱥᱟᱹᱜᱩᱱ ᱜᱮᱭᱟ ᱟᱨ ᱵᱚᱱ ᱡᱚᱢ ᱧᱩᱭ ᱜᱮᱭᱟ᱾ ᱟᱫᱚ ᱱᱟᱦᱟᱜ ᱨᱟᱭᱵᱟᱨ ᱦᱟᱲᱟᱢ ᱟᱨ ᱵᱟᱝᱠᱷᱟᱱ ᱨᱟᱭᱵᱟᱨ ᱵᱩᱰᱷᱤ ᱜᱮ ᱠᱚᱲᱟ ᱚᱲᱟᱜ ᱟᱨ ᱠᱩᱲᱤ ᱚᱲᱟᱜ ᱨᱮᱱᱟᱜ ᱠᱟᱛᱷᱟ ᱫᱚᱠᱤᱱ ᱤᱫᱤ ᱟᱹᱜᱩᱭ ᱛᱟᱵᱚᱱᱟ᱾ ᱟᱫᱚ ᱱᱟᱦᱟᱜ ᱠᱚᱲᱟ ᱯᱟᱦᱴᱟ ᱥᱮ ᱡᱟᱶᱟᱭ ᱯᱟᱦᱴᱟ ᱠᱷᱚᱱ ᱫᱚ ᱩᱲᱟᱹᱱ ᱜᱤᱨᱟᱹ ᱵᱚ ᱵᱷᱮᱡᱟᱭᱟ ᱟᱨ ᱠᱩᱲᱤ ᱯᱟᱦᱴᱟ ᱥᱮ ᱵᱟᱹᱦᱩ ᱯᱟᱦᱴᱟ ᱠᱷᱚᱱ ᱫᱚ ᱥᱳᱭ ᱜᱤᱨᱟᱹ ᱦᱚᱸᱵᱚᱱ ᱠᱳᱞ ᱨᱩᱣᱟᱹᱲᱟ᱾ ᱟᱫᱚ ᱱᱟᱦᱟᱜ ᱵᱟᱯᱞᱟ ᱫᱤᱱ ᱫᱚᱵᱚᱱ ᱴᱷᱟᱲᱚ ᱩᱛᱟᱹᱨᱟ᱾ ᱟᱫᱚ ᱱᱟᱦᱟᱜ ᱵᱟᱯᱞᱟ ᱨᱮᱱᱟᱜ ᱫᱮᱱᱟ ᱯᱟᱣᱱᱟ ᱟᱨ ᱜᱚᱱ ᱯᱚᱦᱚᱱ ᱠᱟᱛᱷᱟ ᱦᱚᱸᱵᱚᱱ ᱨᱟᱹᱯᱩᱫ ᱩᱛᱟᱹᱨᱟ᱾ ᱟᱫᱚ ᱱᱟᱦᱟᱜ ᱵᱚᱱ ᱵᱟᱯᱞᱟ ᱥᱟᱹᱨᱤᱜᱼᱟ᱾ ᱟᱫᱚ ᱱᱟᱦᱟᱜ ᱵᱟᱯᱞᱟ ᱨᱮᱫᱚ ᱯᱮᱲᱟ ᱯᱟᱹᱦᱲᱟᱹ ᱦᱚᱸᱵᱚᱱ ᱱᱮᱣᱛᱟ ᱠᱚᱜᱮᱭᱟ᱾ ᱟᱫᱚ ᱱᱟᱦᱟᱜ ᱨᱟᱹᱦᱤ ᱰᱟᱹᱰᱤ ᱛᱮ ᱵᱟᱯᱞᱟ ᱵᱚᱱ ᱪᱟᱞᱟᱜ ᱠᱷᱟᱱ ᱫᱚ ᱵᱟᱹᱨᱭᱟᱹᱛᱚᱜ ᱦᱚᱸᱵᱚᱱ ᱪᱟᱞᱟᱜ ᱜᱮᱭᱟ᱾ ᱟᱫᱚ ᱱᱟᱦᱟᱜ ᱫᱚ ᱵᱟᱨᱮᱛᱚᱜ ᱦᱚᱸᱵᱚᱱ ᱪᱟᱞᱟᱜ ᱜᱮᱭᱟ ᱠᱩᱲᱤ ᱯᱟᱦᱴᱟ ᱚᱲᱟᱜ ᱠᱷᱚᱱ ᱫᱚ᱾ ᱟᱫᱚ ᱱᱟᱦᱟᱜ ᱫᱷᱩᱲᱤ ᱰᱤᱜᱽᱞᱟᱹ ᱰᱤᱜᱽᱞᱤ ᱫᱚᱝ ᱦᱚᱸᱵᱚᱱ ᱮᱱᱮᱡ ᱜᱮᱭᱟ᱾ ᱟᱫᱚ ᱱᱟᱦᱟᱜ ᱵᱟᱹᱦᱩ ᱚᱲᱟᱜ ᱨᱮᱫᱚ ᱡᱟᱶᱟᱭ ᱵᱚᱱ ᱫᱟᱨᱟᱢ ᱫᱟᱜᱮᱭᱟ ᱟᱨ ᱡᱟᱶᱟᱭ ᱦᱚᱸᱵᱚᱱ ᱛᱩᱯᱩᱭᱮ ᱜᱮᱭᱟ᱾ ᱚᱱᱠᱟᱜᱮ ᱟᱫᱚ ᱱᱟᱦᱟᱜ ᱡᱟᱶᱟᱭ ᱚᱲᱟᱜ ᱨᱮᱫᱚ ᱵᱟᱹᱦᱩ ᱵᱚᱱ ᱫᱟᱨᱟᱢ ᱫᱟᱜᱮᱭᱟ᱾ ᱟᱫᱚ ᱱᱟᱦᱟᱜ ᱚᱱᱟ ᱵᱟᱯᱞᱟ ᱛᱟᱞᱟ ᱨᱮᱜᱮ ᱥᱟᱞᱟ ᱵᱟᱹᱦᱱᱟᱹᱭ ᱠᱟᱹᱢᱤ ᱦᱚᱸᱵᱚᱱ ᱥᱤᱜᱤᱞ ᱦᱩᱭᱩᱜ ᱛᱟᱵᱚᱱᱟ᱾ ᱟᱨ ᱵᱟᱹᱨᱭᱟᱹᱛ ᱠᱚᱲᱟ ᱠᱚᱦᱚᱸ ᱵᱟᱹᱦᱩ ᱛᱩᱛᱩᱞ ᱵᱚᱱ ᱵᱚᱞᱚᱱ ᱜᱮᱭᱟ᱾ ᱟᱫᱚ ᱱᱟᱦᱟᱜ ᱫᱟᱹᱣᱲᱟᱹ ᱪᱮᱛᱟᱱ ᱨᱮ ᱤᱛᱩᱫ ᱥᱤᱸᱫᱩᱨ ᱠᱟᱹᱢᱤ ᱦᱚᱸᱵᱚᱱ ᱦᱩᱭ ᱥᱟᱹᱛ ᱜᱮᱭᱟ᱾ ᱟᱨ ᱵᱟᱯᱞᱟ ᱥᱚᱢᱚᱭ ᱡᱚᱠᱷᱚᱱ ᱡᱟᱶᱟᱭ ᱵᱟᱹᱵᱩ ᱵᱟᱹᱦᱩᱭ ᱤᱛᱩᱫ ᱮᱭᱟ, ᱩᱱ ᱥᱚᱢᱚᱭ ᱫᱚ ᱱᱟᱦᱟᱜ ᱟᱫᱚ ᱱᱟᱦᱟᱜ ᱵᱚᱱ ᱦᱚᱨᱤᱵᱚᱞ ᱜᱮᱭᱟ᱾ ᱟᱫᱚ ᱦᱳᱭ, ᱟᱫᱚ ᱱᱟᱦᱟᱜ ᱚᱱᱟ ᱦᱚᱨᱤᱵᱚᱞ ᱠᱟᱛᱷᱟ ᱦᱚᱸᱧ ᱞᱟᱹᱭᱟᱵᱚᱱ ᱠᱟᱱᱟ᱾ ᱟᱫᱚ ᱯᱮ ᱫᱷᱟᱣ ᱱᱟᱦᱟᱜ ᱵᱚᱱ ᱦᱚᱨᱤᱵᱚᱞ ᱜᱮᱭᱟ᱾ ᱟᱫᱚ ᱱᱟᱦᱟᱜ ᱚᱱᱟ ᱢᱤᱫ ᱦᱚᱨᱤᱵᱚᱞ ᱫᱚ ᱱᱟᱦᱟᱜ ᱫᱷᱚᱨᱚᱢ ᱨᱮᱭᱟᱜ, ᱟᱨ ᱵᱟᱨ ᱦᱚᱨᱤᱵᱚᱞ ᱫᱚ ᱫᱮᱥ ᱨᱮᱭᱟᱜ, ᱟᱨ ᱯᱮ ᱦᱚᱨᱤᱵᱚᱞ ᱫᱚ ᱱᱟᱦᱟᱜ ᱟᱹᱠᱤᱱ ᱨᱮᱱᱟᱜ ᱢᱚᱱᱮ ᱢᱤᱞᱟᱹᱜ ᱨᱮᱱᱟᱜ᱾ ᱟᱫᱚ ᱱᱟᱦᱟᱜ ᱚᱱᱟ ᱵᱟᱯᱞᱟ ᱚᱠᱛᱮ ᱨᱮᱜᱮ ᱢᱟᱹᱰᱞᱟᱹ ᱠᱷᱟᱹᱲ ᱠᱟᱹᱢᱤ ᱦᱚᱸᱵᱚᱱ ᱥᱩᱥᱟᱹᱨᱟ ᱫᱤᱥᱚᱢ ᱦᱚᱲ ᱥᱟᱢᱟᱝ ᱨᱮ᱾ ᱟᱫᱚ ᱱᱟᱦᱟᱜ ᱩᱱ ᱨᱮᱜᱮ 3 ᱴᱟᱠᱟ, 5 ᱴᱟᱠᱟ ᱟᱨ 7 ᱴᱟᱠᱟ ᱥᱮ 10 ᱴᱟᱠᱟ, ᱡᱟᱦᱟᱸ ᱜᱮ ᱟᱵᱚᱣᱟᱜ ᱥᱟᱶᱛᱟ ᱟᱹᱨᱤ ᱞᱮᱠᱟᱛᱮ ᱵᱚᱱ ᱡᱚᱢ ᱟᱠᱟᱫ ᱥᱮᱵᱚᱱ ᱴᱷᱟᱲᱚ ᱜᱚᱴᱟ ᱟᱠᱟᱫᱟ ᱜᱚᱱᱯᱚᱱ ᱦᱤᱥᱟᱹᱵ ᱛᱮ, ᱟᱫᱚ ᱱᱟᱦᱟᱜ ᱚᱱᱠᱟ ᱜᱮ ᱜᱚᱱᱯᱚᱱ ᱦᱚᱸᱵᱚᱱ ᱮᱯᱮᱢ ᱪᱟᱯᱟᱞᱟ᱾ ᱟᱫᱚ ᱱᱟᱦᱟᱜ ᱡᱟᱦᱟᱸ ᱴᱟᱠᱟ ᱠᱟᱹᱣᱰᱤ ᱠᱚᱵᱚᱱ ᱮᱯᱮᱢ ᱧᱟᱯᱟᱞᱟ, ᱚᱱᱟ ᱫᱚ ᱵᱷᱟᱱᱛᱩᱡ ᱯᱷᱩᱲᱩᱜ ᱨᱮ ᱫᱷᱩᱵᱤ ᱜᱷᱟᱥ ᱟᱨ ᱟᱫᱣᱟ ᱪᱟᱣᱞᱮ ᱥᱟᱞᱟᱜ ᱛᱮ ᱫᱚᱦᱚ ᱠᱟᱛᱮ ᱜᱮᱵᱚᱱ ᱮᱯᱮᱢ ᱪᱟᱯᱟᱞᱟ᱾ ᱟᱫᱚ ᱱᱟᱦᱟᱜ ᱢᱟᱹᱡᱷᱤ ᱢᱟᱹᱰᱞᱟᱹ ᱞᱟᱹᱜᱤᱫ ᱫᱚ 1 ᱴᱟᱠᱟ, ᱠᱷᱩᱪᱨᱟᱹ ᱠᱟᱹᱣᱰᱤ ᱞᱮᱠᱟ ᱛᱮᱫᱚ ᱡᱚᱜᱽ ᱢᱟᱹᱡᱷᱤ 3 ᱯᱩᱭᱥᱟᱹ, ᱜᱚᱰᱮᱛ 2 ᱯᱩᱭᱥᱟᱹ, ᱦᱤᱞᱤᱛ 4 ᱯᱩᱭᱥᱟᱹ, ᱞᱩᱢᱛᱤ 2 ᱯᱩᱭᱥᱟᱹ ᱟᱨ ᱥᱚᱝ ᱪᱷᱟᱲᱟᱱᱤ 4 ᱯᱩᱭᱥᱟᱹ ᱞᱟᱜᱟᱜᱼᱟ᱾ ᱟᱫᱚ ᱱᱟᱦᱟᱜ ᱞᱩᱜᱽᱲᱤ ᱞᱮᱠᱟ ᱛᱮᱫᱚ ᱵᱚᱸᱜᱟ ᱞᱩᱜᱽᱲᱤ 12 ᱢᱚᱠᱟ, ᱚᱱᱟ ᱞᱩᱜᱽᱲᱤ ᱨᱮᱱᱟᱜ ᱦᱟᱱᱟ ᱵᱷᱟᱱᱟᱨ ᱫᱷᱟᱨᱮ ᱢᱩᱪᱟᱹᱫ ᱪᱟᱸᱰᱵᱚᱞ ᱫᱚ ᱵᱟᱝ ᱜᱮᱫᱚᱜᱼᱟ, ᱚᱱᱟ ᱫᱚ ᱵᱟᱵᱟ ᱟᱭᱳᱭ ᱧᱟᱢᱟ᱾ ᱟᱫᱚ ᱱᱟᱦᱟᱜ ᱮᱸᱜᱟᱛ ᱞᱩᱜᱽᱲᱤ 11 ᱢᱚᱠᱟ, ᱚᱱᱟ ᱫᱚ ᱵᱟᱹᱦᱩ ᱠᱩᱲᱤ ᱮᱸᱜᱟᱛ ᱛᱮᱫ ᱮ ᱧᱟᱢᱟ᱾ ᱦᱮᱲᱮ ᱞᱩᱜᱽᱲᱤ, ᱚᱱᱟ ᱫᱚ 10 ᱢᱚᱠᱟ, ᱚᱱᱟ ᱫᱚ ᱮᱸᱜᱟᱛ ᱛᱮᱫ ᱨᱮᱱ ᱮᱸᱜᱟᱛ ᱛᱮᱫ ᱮ ᱧᱟᱢᱟ᱾ ᱩᱱᱤ ᱫᱚ ᱟᱫᱚ ᱱᱟᱦᱟᱜ, ᱩᱱᱤ ᱫᱚ ᱚᱱᱟ ᱞᱩᱜᱽᱲᱤ ᱧᱟᱢ ᱠᱟᱛᱮ ᱚᱱᱟ ᱨᱮᱭᱟᱜ ᱵᱚᱫᱚᱞ ᱛᱮ 1 ᱴᱟᱠᱟ ᱟᱨ ᱢᱤᱫᱴᱟᱝ ᱯᱚᱴᱚᱢ ᱮᱸᱜᱟ ᱠᱟᱠᱨᱟᱛ ᱠᱟᱞᱚᱴ ᱮ ᱮᱢᱚᱜᱼᱟ᱾ ᱢᱤᱫ ᱯᱟᱹᱭᱞᱟᱹ ᱠᱷᱟᱹᱡᱟᱹᱲᱤ, ᱢᱤᱫ ᱯᱟᱹᱭᱞᱟᱹ ᱫᱟᱹᱞ, ᱢᱟᱹᱨᱤᱪ, ᱵᱩᱞᱩᱝ, ᱫᱚᱠᱛᱟ ᱟᱨ ᱢᱤᱫ ᱴᱩᱠᱩᱡ ᱦᱟᱺᱰᱤ ᱞᱟᱜᱟᱜᱼᱟ, ᱞᱟᱜᱟᱣᱟᱭᱟ᱾ ᱟᱫᱚ ᱱᱟᱦᱟᱜ ᱡᱚᱜᱽ ᱢᱟᱹᱡᱷᱤ ᱥᱤᱨᱯᱟᱹ ᱯᱩᱱ ᱢᱚᱠᱟ, ᱵᱟᱞᱟ ᱫᱟᱹᱦᱲᱤ ᱢᱚᱬᱮ ᱢᱚᱠᱟ, ᱥᱤᱱᱟᱹᱱ ᱫᱷᱩᱛᱤ ᱯᱩᱱ ᱢᱚᱠᱟ, ᱨᱟᱭᱵᱟᱨ ᱠᱟᱦᱰᱩᱢ ᱯᱩᱱ ᱢᱚᱠᱟ᱾ ᱟᱪᱪᱷᱟ, ᱱᱩᱠᱩ ᱟᱡᱷᱱᱟᱨ ᱛᱮᱫ ᱛᱮᱦᱚᱸ ᱠᱚ ᱞᱩᱜᱽᱲᱤ ᱠᱚ ᱧᱟᱢᱟ᱾ ᱟᱫᱚ ᱱᱟᱦᱟᱜ ᱚᱱᱟ ᱫᱚ ᱵᱷᱤᱰᱤ ᱟᱰᱣᱟᱨ ᱦᱚᱸᱵᱚ ᱢᱮᱛᱟᱜ ᱜᱮᱭᱟ᱾ ᱟᱫᱚ ᱱᱟᱦᱟᱜ ᱩᱱ ᱨᱮᱜᱮ ᱠᱟᱥᱤ ᱵᱟᱦᱟ ᱦᱚᱸᱠᱚ ᱪᱤᱭᱟᱹᱭᱟ ᱟᱨ ᱥᱟᱛᱮ ᱫᱟᱜ, ᱴᱷᱚᱸᱜᱟ ᱫᱟᱜ ᱦᱚᱸᱠᱚ ᱪᱤᱭᱟᱹᱭᱟ᱾ ᱢᱮᱱ ᱠᱟᱛᱷᱟ ᱛᱮᱫᱚ ᱩᱱ ᱨᱮᱜᱮ ᱜᱚᱱᱚᱝ ᱢᱤᱦᱩ ᱦᱚᱸᱠᱚ ᱪᱮᱴᱟᱜ ᱠᱤᱱᱟ᱾ ᱟᱫᱚ ᱱᱟᱦᱟᱜ ᱩᱱᱠᱤᱱ ᱫᱚ ᱵᱟᱹᱦᱩ ᱠᱩᱲᱤ ᱨᱮᱱ ᱟᱡ ᱫᱟᱫᱟ ᱟᱨ ᱵᱟᱝᱠᱷᱟᱱ ᱵᱚᱠᱚᱛ ᱛᱮᱫ ᱜᱮᱭ ᱪᱮᱴᱟᱜ ᱥᱟᱹᱨᱤ ᱠᱤᱱᱟ᱾ ᱟᱫᱚ ᱱᱟᱦᱟᱜ ᱥᱮᱨᱣᱟ ᱞᱮᱠᱟ ᱛᱮᱜᱮ ᱪᱟᱹᱰᱤ ᱢᱮᱨᱚᱢ ᱟᱨ ᱪᱟᱹᱰᱤ ᱪᱟᱣᱞᱮ ᱦᱚᱸᱵᱚ ᱮᱯᱮᱢ ᱧᱟᱯᱟᱞ ᱜᱮᱭᱟ᱾ ᱟᱫᱚ ᱱᱟᱦᱟᱜ ᱵᱟᱱᱟᱨ ᱯᱟᱦᱴᱟ ᱨᱮᱱ ᱢᱟᱹᱡᱷᱤ ᱨᱮᱱ ᱜᱟᱶᱞᱟ ᱠᱚᱦᱚᱸ ᱜᱚᱱᱯᱚᱱ ᱮᱯᱮᱢ ᱪᱟᱯᱟᱞ ᱢᱩᱪᱟᱹᱫ ᱠᱟᱛᱮ ᱵᱚ ᱥᱮᱨᱮᱧ ᱵᱟᱲᱟ ᱡᱚᱝᱟ ᱟᱨ ᱯᱤᱞᱪᱩ ᱨᱟᱥᱟ ᱦᱚᱸᱵᱚ ᱠᱚᱰᱚᱡ ᱡᱚᱝᱟ᱾ ᱟᱫᱚ ᱱᱟᱦᱟᱜ ᱚᱱᱟ ᱛᱟᱭᱚᱢ ᱫᱚ ᱵᱟᱞᱟᱭᱟ ᱠᱚᱦᱚᱸ ᱥᱟᱶᱛᱟ ᱟᱹᱨᱤ ᱞᱮᱠᱟᱛᱮ ᱫᱟᱜ ᱧᱩ ᱦᱚᱸᱵᱚᱱ ᱚᱲᱟᱜ ᱵᱚ ᱵᱚᱞᱚ ᱟᱫᱮᱨᱚᱜ ᱜᱮᱭᱟ᱾ ᱟᱫᱚ ᱱᱟᱦᱟᱜ ᱵᱟᱹᱨᱭᱟᱹᱛ ᱠᱚᱫᱚ ᱵᱤᱫᱟᱹᱭ ᱦᱚᱪᱚᱜ ᱞᱟᱹᱜᱤᱫ ᱛᱮ ᱱᱟᱣᱟ ᱵᱟᱹᱦᱩ ᱦᱚᱸᱠᱚ ᱠᱷᱚᱠᱚᱡ ᱜᱮᱭᱟ ᱥᱮᱨᱮᱧ ᱛᱟᱞᱟᱛᱮ᱾ ᱟᱫᱚ ᱱᱟᱦᱟᱜ ᱱᱟᱣᱟ ᱵᱟᱹᱦᱩ ᱡᱟᱶᱟᱭ ᱵᱚ ᱵᱤᱫᱟᱹᱭ ᱠᱚᱣᱟ᱾ ᱟᱫᱚ ᱱᱟᱦᱟᱜ ᱵᱤᱫᱟᱹᱭ ᱡᱚᱦᱚᱜ ᱵᱟᱹᱦᱩ ᱠᱩᱲᱤ ᱟᱛᱳ ᱨᱤᱱᱤᱡ ᱢᱟᱹᱡᱷᱤ ᱵᱟᱵᱟ ᱫᱚ ᱠᱩᱞᱦᱤ ᱢᱩᱪᱟᱹᱫ ᱨᱮ ᱫᱚ ᱵᱟᱹᱴᱤ ᱨᱮ ᱱᱟᱣᱟ ᱡᱟᱶᱟᱭ ᱟᱨ ᱱᱟᱣᱟ ᱵᱟᱹᱦᱩ ᱥᱟᱢᱟᱝ ᱨᱮ ᱞᱚᱴᱟ ᱫᱟᱜ ᱫᱚᱲᱚᱢ ᱠᱟᱛᱮ ᱢᱟᱛᱠᱚᱢ ᱵᱩᱴᱟᱹ ᱨᱮᱱᱟᱜ ᱟᱹᱰᱤ ᱱᱟᱯᱟᱭᱮ ᱛᱷᱩᱛᱤ ᱜᱚᱫ ᱠᱟᱛᱟ ᱵᱚᱱᱟ᱾ ᱟᱨ ᱫᱤᱥᱚᱢ ᱦᱚᱲ ᱥᱟᱢᱟᱝ ᱨᱮ ᱦᱟᱸᱜ ᱱᱟᱣᱟ ᱵᱟᱹᱦᱩ ᱡᱟᱶᱟᱭᱮ ᱵᱤᱫᱟᱹᱭ ᱜᱚᱫ ᱠᱟᱹᱠᱤᱱᱟ᱾ ᱟᱫᱚ ᱱᱟᱦᱟᱜ ᱡᱟᱶᱟᱭ ᱵᱟᱹᱵᱩᱣᱟᱜ ᱟᱛᱳ ᱨᱮᱦᱚᱸ ᱱᱟᱣᱟ ᱵᱟᱹᱦᱩ ᱠᱚ ᱫᱟᱨᱟᱢ ᱫᱟᱜᱮᱭᱟ ᱟᱨ ᱱᱟᱣᱟ ᱵᱟᱹᱦᱩ ᱠᱚ ᱡᱟᱶᱟᱭ ᱚᱲᱟᱜ ᱨᱮᱠᱚ ᱟᱫᱮᱨᱮᱭᱟ᱾ ᱟᱫᱚ ᱱᱟᱦᱟᱜ ᱡᱟᱶᱟᱭ ᱚᱲᱟᱜ ᱨᱮᱫᱚ ᱟᱹᱰᱤ ᱨᱟᱹᱥᱠᱟᱹ ᱨᱟᱹᱥᱠᱤ ᱫᱚᱝ ᱠᱚ ᱮᱱᱮᱡᱼᱟ ᱟᱨ ᱟᱹᱰᱤ ᱱᱟᱯᱟᱭ ᱠᱚ ᱡᱚᱢ ᱧᱩᱭᱟ᱾ ᱟᱫᱚ ᱱᱟᱦᱟᱜ ᱤᱫᱤ ᱨᱩᱣᱟᱹᱲ ᱟᱨ ᱟᱹᱜᱩ ᱨᱩᱣᱟᱹᱲ ᱦᱚᱸ ᱦᱩᱭᱩᱜ ᱜᱮᱭᱟ᱾ ᱟᱫᱚ ᱱᱟᱦᱟᱜ ᱵᱟᱱᱟᱨ ᱟᱛᱳ ᱨᱮᱱ ᱟᱭᱳᱼᱵᱟᱵᱟ ᱜᱮ ᱱᱮᱰᱟ ᱜᱚᱰᱟ ᱫᱤᱱ ᱠᱟᱛᱮ ᱵᱟᱞᱟᱭᱟ ᱡᱚᱡᱚᱢ ᱧᱩᱧᱩ ᱠᱚ ᱥᱮᱱ ᱦᱤᱡᱩᱜᱼᱟ᱾ ᱟᱫᱚ ᱱᱟᱦᱟᱜ ᱱᱤᱛᱚᱜ ᱫᱚ ᱤᱱᱟᱹᱜ ᱜᱤᱧ ᱛᱷᱩᱛᱤᱭᱮᱫ ᱛᱟᱵᱚᱱᱟ᱾ ᱟᱫᱚ ᱱᱟᱦᱟᱜ ᱡᱟᱦᱟᱸ ᱠᱚᱨᱮᱧ ᱦᱩᱲᱟᱹᱜ ᱛᱟᱱᱟᱜ ᱟᱠᱟᱫ ᱠᱷᱟᱱ, ᱟᱫᱚ ᱱᱟᱦᱟᱜ ᱡᱟᱹᱱᱤᱡ ᱯᱮ ᱤᱠᱟᱹ ᱠᱟᱹᱧ ᱛᱟᱵᱚᱱ ᱜᱮᱭᱟ᱾ ᱟᱫᱚ ᱱᱟᱦᱟᱜ ᱱᱤᱛᱚᱜ ᱫᱚ ᱢᱟᱨᱟᱝ ᱠᱚᱫᱚ ᱜᱚᱰ ᱡᱚᱦᱟᱨ ᱟᱵᱚᱱ ᱠᱟᱱᱟ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱱᱟᱦᱟᱜ ᱱᱟᱯᱟᱭ ᱜᱮᱵᱚᱱ ᱛᱟᱦᱮᱸ ᱠᱚᱜ ᱢᱟ᱾